ᱟᱴᱷᱟᱴᱤ ᱥᱤᱞᱯᱤᱧ ᱨᱮ ᱛᱟᱹᱯᱤᱧ᱾ ᱚᱠᱟ ᱞᱮᱠᱟ ᱟᱸᱡᱚᱢᱚᱜ ᱠᱟᱱᱟ? ᱟᱹᱰᱤ ᱪᱮᱦᱨᱟ ᱵᱟᱝ? ᱟᱨᱦᱚᱸᱧ ᱢᱮᱱ ᱮᱫᱟ, ᱦᱚᱯᱚᱱ ᱵᱟᱹᱵᱩ ᱥᱟᱵ ᱠᱟᱛᱮ ᱦᱚᱯᱚᱱ ᱨᱚᱯᱚᱞ ᱛᱷᱟᱹᱨᱤ ᱡᱚᱢᱟᱭ ᱢᱮᱱᱛᱮ ᱵᱷᱩᱵᱩᱠᱟ᱾ ᱦᱚᱯᱚᱱ ᱵᱟᱹᱵᱩ ᱥᱟᱵ ᱠᱟᱛᱮ ᱦᱚᱯᱚᱱ ᱨᱚᱯᱚᱞ ᱛᱷᱟᱹᱨᱤ ᱡᱚᱢᱟᱭ ᱢᱮᱱᱛᱮ ᱵᱷᱩᱵᱩᱠᱟ᱾ ᱢᱮᱱᱠᱷᱟᱱ ᱦᱟᱭ, ᱴᱩᱠᱩᱡ ᱨᱮ ᱛᱟᱦᱮᱱ ᱨᱮᱥᱮ ᱞᱩ ᱟᱭᱟᱭ ᱮᱸᱜᱟᱛ ᱛᱟᱭ᱾ ᱢᱤᱫ ᱛᱮᱦᱮᱧ ᱜᱮ ᱮᱛᱚᱦᱚᱵ, ᱛᱮᱦᱮᱧ ᱜᱮ ᱢᱩᱪᱟᱹᱫ ᱛᱟᱵᱚᱱ᱾ ᱟᱫᱚ ᱵᱟᱹᱲᱛᱤ ᱫᱚ ᱵᱟᱹᱧ ᱡᱮᱞᱮᱧ ᱮᱫᱟ᱾ ᱚᱞ ᱟᱨ ᱚᱱᱚᱞᱤᱭᱟᱹ ᱞᱮᱠᱟᱛᱮ ᱫᱚ ᱟᱹᱰᱤ ᱡᱳᱨᱤᱧ ᱠᱩᱲᱤᱭᱟᱹ ᱜᱮᱭᱟ᱾ ᱟᱫᱚ ᱠᱚᱞᱮᱡᱽ ᱨᱮᱜᱮ ᱪᱮᱫ ᱩᱭᱦᱟᱹᱨ ᱛᱮᱪᱚ ᱢᱤᱫᱴᱮᱱ ᱤᱧ ᱚᱱᱩᱵᱟᱫ ᱞᱮᱫᱟ᱾ ᱟᱵᱚᱣᱟᱜ ᱠᱷᱟᱹᱞᱤ ᱠᱨᱤᱭᱮᱴᱤᱵᱷ ᱚᱞ ᱠᱟᱛᱮ ᱫᱚ ᱟᱵᱚᱣᱟᱜ ᱥᱤᱞᱮᱵᱟᱥ ᱚᱦᱚ ᱵᱚ ᱞᱟᱦᱟ ᱠᱮᱭᱟ᱾ ᱟᱵᱚ ᱟᱵᱚᱛᱮ ᱚᱱᱩᱵᱟᱫ ᱠᱟᱹᱴᱤᱡ ᱵᱚ ᱞᱟᱦᱟᱭᱟ, ᱠᱟᱨᱚᱱ ᱠᱷᱟᱹᱞᱤ ᱥᱟᱶᱦᱮᱫ ᱛᱚ ᱥᱟᱶᱦᱮᱫ ᱠᱟᱱ ᱜᱮᱭᱟ, ᱢᱮᱱᱠᱷᱟᱱ ᱵᱷᱩᱜᱳᱞ, ᱤᱛᱤᱦᱟᱥ, ᱵᱤᱜᱽᱜᱟᱱ ᱫᱚ ᱚᱠᱚᱭ ᱪᱚᱨᱪᱟᱭ ᱛᱟᱵᱚᱱᱟ? ᱚᱱᱩᱵᱟᱫ ᱜᱮ ᱛᱚ ᱵᱟᱵᱚᱱ ᱚᱱᱩᱵᱟᱫ ᱮᱫᱟ᱾ ᱟᱫᱚ ᱡᱟᱭᱦᱳᱠ, ᱤᱧ ᱫᱚ ᱢᱮᱱᱠᱷᱟᱱ ᱚᱱᱩᱵᱟᱫ ᱞᱟᱭᱤᱱ ᱨᱮᱫᱚ ᱢᱤᱱᱟᱹᱧ ᱜᱮᱭᱟ᱾ ᱥᱚᱨᱠᱟᱨᱤ ᱯᱩᱛᱷᱤ ᱠᱚᱫᱚ 2006 ᱠᱷᱚᱱᱤᱧ ᱵᱮᱱᱟᱣᱮᱫ ᱛᱟᱵᱚᱱᱟ᱾ ᱦᱮᱸ, ᱟᱫᱚ ᱮᱱᱛᱮ ᱨᱮᱦᱚᱸ ᱚᱱᱩᱵᱟᱫ ᱢᱤᱫᱴᱮᱱ ᱚᱠᱟ ᱞᱮᱠᱟᱧ ᱠᱚᱨᱟᱣ ᱞᱮᱫᱟ ᱦᱟᱱᱮ 30 ᱵᱚᱪᱷᱚᱨ ᱞᱟᱦᱟ, ᱟᱨ 30 ᱵᱚᱪᱷᱚᱨ ᱛᱟᱭᱚᱢ ᱦᱚᱞᱟ ᱢᱟᱦᱫᱮᱨ ᱢᱤᱫᱴᱮᱱ ᱱᱚᱰᱮ ᱦᱤᱡᱩᱜ ᱠᱷᱟᱹᱛᱤᱨ ᱢᱤᱫᱴᱮᱱ ᱤᱧ ᱚᱞ ᱠᱮᱫᱟ᱾ ᱵᱟᱨᱭᱟ ᱠᱚᱵᱤᱛᱟᱧ ᱯᱟᱲᱦᱟᱣ ᱟᱸᱡᱚᱢ ᱟᱵᱚᱱᱟ᱾ ᱢᱤᱫᱴᱮᱱ ᱫᱚ ᱚᱱᱩᱵᱟᱫ 30 ᱵᱚᱪᱷᱚᱨ ᱞᱟᱦᱟ ᱨᱮᱭᱟᱜ, ᱟᱨ ᱦᱚᱞᱟ ᱢᱟᱦᱫᱮᱨ ᱱᱟᱣᱟ ᱫᱷᱟᱨᱟ ᱛᱮ ᱢᱟᱛᱨᱚ ᱠᱚᱭᱮᱠᱴᱤ ᱞᱟᱭᱤᱱ ᱨᱮᱭᱟᱜ ᱢᱤᱫᱴᱮᱱ ᱠᱚᱵᱤᱛᱟᱧ ᱚᱞ ᱠᱮᱫᱟ᱾ 30 ᱵᱚᱪᱷᱚᱨ ᱞᱟᱦᱟ ᱨᱮᱭᱟᱜ ᱠᱚᱵᱤᱛᱟ ᱫᱚ ᱛᱟᱦᱮᱸ ᱠᱟᱱᱟ, ᱩᱪᱪᱚ ᱢᱟᱫᱽᱫᱷᱚᱢᱤᱠ ᱨᱮᱜᱮ ᱠᱚᱞᱮᱡᱽ ᱨᱮᱞᱮ ᱯᱟᱲᱦᱟᱜᱼᱟ ᱩᱱ ᱫᱚ, ᱥᱮᱫᱟᱭ ᱫᱚ ᱥᱤᱞᱮᱵᱟᱥ ᱨᱮᱜᱮ ᱢᱤᱫᱴᱮᱱ ᱠᱚᱵᱤᱛᱟ ᱛᱟᱦᱮᱸ ᱠᱟᱱᱟ, ᱫᱟ ᱥᱚᱞᱤᱴᱟᱨᱤ ᱨᱮ, ᱨᱳᱢᱟᱱᱴᱤᱠ ᱨᱟᱭᱴᱟᱨ ᱩᱭᱞᱤᱭᱟᱢ ᱣᱟᱨᱰᱥᱣᱟᱨᱛᱷ ᱚᱞ ᱟᱠᱟᱫᱟᱭ᱾ ᱦᱮᱸ, ᱞᱤᱨᱤᱠ ᱯᱚᱭᱮᱢ ᱛᱟᱦᱮᱸ ᱠᱟᱱᱟ, "Behold her single in the field, reaping and singing by herself", ᱱᱚᱝᱠᱟ ᱛᱟᱦᱮᱸ ᱠᱟᱱᱟ᱾ ᱮᱠᱞᱟ ᱧᱮᱞᱮ ᱢᱮ ᱩᱱᱤ ᱵᱩᱨᱩ ᱫᱤᱥᱚᱢ ᱠᱩᱲᱤ, ᱱᱤᱦᱟᱹᱛ ᱮᱠᱞᱟ ᱦᱟᱸᱰᱮ ᱵᱟᱹᱫᱽ ᱛᱟᱞᱟ, ᱢᱤᱫ ᱢᱚᱱᱮᱛᱮ ᱦᱩᱲᱩᱭ ᱤᱨᱟ, ᱥᱮᱨᱮᱧ ᱜᱮᱛᱟᱭ ᱡᱩᱨᱤ᱾ ᱛᱤᱸᱜᱩᱱ ᱢᱮ ᱵᱟᱝᱠᱷᱟᱱ ᱵᱟᱹᱭ ᱛᱮᱢ ᱞᱟᱦᱟᱜ᱾ ᱮᱠᱞᱟ ᱜᱮ ᱦᱩᱲᱩᱭ ᱤᱨᱟ, ᱛᱚᱞᱟᱭ ᱵᱤᱸᱰᱟᱹ, ᱫᱩᱠ ᱛᱮᱭ ᱥᱮᱨᱮᱧ ᱡᱚᱝᱟ, ᱢᱚᱱᱮ ᱵᱟᱹᱱᱩᱜ ᱱᱤᱨᱞᱟᱹ᱾ ᱟᱛᱮᱱ ᱢᱮ, ᱟᱛᱮᱱ ᱢᱮ ᱢᱩᱰᱩ ᱜᱚᱴᱟ, ᱟᱹᱛᱩᱜ ᱠᱟᱱᱟ ᱟᱡᱟᱜ ᱢᱚᱱᱮ ᱢᱩᱦᱤᱢ ᱨᱟᱦᱟ᱾ ᱟᱨᱚᱵ ᱨᱮᱭᱟᱜ ᱜᱤᱛᱤᱞ ᱫᱤᱥᱚᱢ ᱨᱮ, ᱚᱠᱟ ᱫᱟᱨᱮ ᱡᱷᱩᱲ ᱨᱮ, ᱠᱩᱭᱞᱤ ᱦᱚᱸᱛᱚ ᱵᱟᱝ ᱠᱚ ᱨᱟᱹᱲᱟ ᱱᱩᱱᱟᱹᱜ ᱱᱤᱪᱷᱚᱨᱟ᱾ ᱞᱟᱸᱫᱟ ᱢᱚᱱᱮ ᱡᱤᱣᱤ ᱦᱚᱲ ᱛᱮᱱ ᱦᱚᱲᱟᱜ ᱡᱤᱣᱤ ᱨᱮ᱾ ᱢᱚᱱᱮ ᱨᱟᱲᱮᱡ ᱥᱮᱨᱮᱧ ᱵᱟᱝ ᱟᱸᱡᱚᱢᱚᱜ ᱱᱚᱝᱠᱟ, ᱱᱚᱝᱠᱟᱱ ᱨᱟᱦᱟ ᱜᱟᱵᱟᱱ ᱯᱷᱟᱹᱜᱩᱱ ᱚᱠᱛᱮ, ᱠᱩᱭᱞᱤ ᱦᱚᱸ ᱵᱟᱝ ᱠᱚ ᱥᱮᱨᱮᱧ ᱱᱚᱝᱠᱟᱱ ᱨᱟᱦᱟ ᱛᱮ᱾ ᱫᱚᱨᱭᱟ ᱨᱮᱱᱟᱜ ᱢᱩᱞᱤᱱ ᱢᱩᱴᱷᱟᱹᱱ ᱵᱟᱝ ᱛᱟᱦᱮᱸ ᱞᱮᱱ ᱫᱤᱥᱟᱹ, ᱢᱟᱲᱟᱭ ᱢᱟᱲᱟᱭ ᱛᱮᱯᱟᱱᱛᱚᱨ ᱨᱮ ᱟᱸᱡᱚᱢ ᱮᱱᱟ ᱯᱩᱥᱴᱟᱹ᱾ ᱚᱠᱚᱭ ᱦᱚᱸ ᱠᱤ ᱵᱟᱝ ᱠᱚ ᱢᱤᱛᱟᱹᱧᱟ ᱪᱮᱫ ᱥᱮᱨᱮᱧ ᱮ ᱥᱮᱨᱮᱧ? ᱩᱠᱩ ᱟᱠᱟᱱ ᱯᱟᱹᱦᱤᱞ ᱨᱮᱱᱟᱜ ᱦᱚᱢᱚᱨ ᱦᱟᱞᱟᱝ, ᱡᱟᱹᱱᱤᱡ ᱠᱷᱟᱱ ᱮᱠᱞᱟ ᱱᱚᱰᱮᱭ ᱥᱮᱨᱮᱧ᱾ ᱵᱟᱝᱠᱷᱟᱱ ᱯᱟᱹᱦᱤᱞ ᱨᱮᱱᱟᱜ ᱡᱟᱦᱟᱸ ᱛᱟᱯᱟᱢ, ᱱᱮᱛᱟᱨ ᱩᱯᱨᱩᱢ ᱡᱟᱦᱟᱸ ᱦᱩᱭ ᱟᱠᱟᱱ, ᱨᱟᱣᱟᱣ ᱦᱚᱸᱛᱚᱭ ᱫᱟᱲᱮᱭᱟᱜᱼᱟ ᱨᱟᱹᱲ ᱜᱟᱵᱟᱱ᱾ ᱦᱚᱭᱛᱚ ᱡᱟᱦᱟᱸ ᱜᱩᱡᱩᱜ ᱟᱫᱚᱜ ᱟᱨ ᱵᱟᱝᱠᱷᱟᱱ ᱢᱩᱦᱤᱢ, ᱥᱟᱦᱟᱣ ᱟᱠᱟᱱ ᱥᱟᱦᱟᱣ ᱞᱟᱹᱜᱤᱫ ᱢᱮᱱᱟᱜ ᱟᱠᱟᱫ ᱠᱚᱣᱟᱹᱧ᱾ ᱡᱟᱦᱟᱱᱟᱜ ᱜᱮᱭ ᱥᱮᱨᱮᱧ ᱩᱱᱤ, ᱡᱟᱦᱟᱱᱟᱜ ᱜᱮᱭ ᱛᱮᱛᱮᱫ, ᱟᱹᱭ ᱩᱢᱟᱹᱱ ᱛᱮ ᱥᱮᱨᱮᱧ ᱨᱮᱱᱟᱜ ᱵᱟᱝᱜᱮ ᱧᱟᱢᱚᱜ ᱢᱩᱪᱟᱹᱫ᱾ ᱥᱮᱨᱮᱧ ᱜᱟᱛᱮ ᱥᱟᱶᱛᱮ ᱩᱱᱤ ᱪᱷᱩᱴᱟᱹᱣ ᱠᱚᱜᱼᱟᱭ ᱤᱨᱩ, ᱥᱮᱨᱮᱧ ᱛᱮᱜᱮ ᱟᱸᱫᱳᱲ ᱜᱟᱰᱟ ᱰᱷᱚᱰᱟ ᱵᱟᱹᱫᱽ᱾ ᱦᱟᱦᱟᱲᱟ ᱠᱟᱛᱮᱧ ᱟᱸᱡᱚᱢ ᱞᱮᱫᱟ ᱡᱟᱦᱟᱸ ᱥᱮᱨᱮᱧ ᱨᱟᱦᱟ, ᱫᱮᱡ ᱞᱮᱱᱟᱹᱧ ᱡᱟᱦᱟᱸ ᱦᱤᱞᱳᱜ ᱩᱥᱩᱞ ᱵᱩᱨᱩ ᱛᱟᱞᱟ, ᱵᱟᱹᱭ ᱵᱟᱹᱭ ᱛᱮ ᱚᱱᱟ ᱨᱟᱦᱟ ᱚᱴᱟᱝ ᱪᱟᱞᱟᱣᱮᱱ, ᱡᱤᱣᱤ ᱦᱚᱲᱢᱚ ᱥᱮᱨᱮᱧ ᱛᱮᱜᱮ ᱟᱸᱫᱳᱲ ᱪᱟᱞᱟᱣ᱾ ᱱᱚᱣᱟ ᱢᱤᱫᱴᱮᱱ ᱚᱱᱩᱵᱟᱫ᱾ ᱫᱚᱥᱟᱨ ᱦᱩᱰᱤᱧ ᱦᱩᱰᱤᱧ ᱢᱤᱫᱴᱟᱝ 30 ᱵᱚᱪᱷᱚᱨ ᱛᱟᱭᱚᱢ, ᱦᱚᱞᱟ ᱢᱟᱦᱫᱮᱨ ᱟᱫᱚ ᱵᱚᱛᱚᱨᱚᱜ ᱠᱟᱹᱱᱟᱹᱧ, ᱯᱟᱞᱮ ᱡᱟᱦᱟᱱᱟᱜ ᱠᱚ ᱯᱟᱲᱦᱟᱣ ᱵᱟᱲᱟ ᱧᱚᱜ ᱥᱮ ᱞᱟᱹᱭ ᱦᱚᱪᱚᱧ, ᱚᱱᱟ ᱠᱷᱟᱹᱛᱤᱨ ᱛᱮ ᱟᱫᱚᱧ ᱚᱞ ᱠᱮᱫᱟ᱾ ᱢᱤᱫᱴᱮᱱ ᱱᱟᱣᱟ ᱥᱴᱟᱭᱤᱞ ᱦᱚᱭᱛᱳ ᱯᱮ ᱵᱩᱡᱽ ᱫᱟᱲᱮᱭᱟᱜᱼᱟ, ᱱᱟᱣᱟ ᱥᱴᱟᱭᱤᱞ ᱠᱟᱱ ᱜᱮᱭᱟ ᱦᱚᱭᱛᱳ, ᱠᱤᱪᱷᱩᱴᱟ ᱪᱮᱥᱴᱟ ᱟᱠᱟᱫᱟᱹᱧ᱾ ᱞᱤᱴᱟᱹ ᱢᱚᱱᱮ, ᱞᱤᱴᱟᱹ ᱢᱚᱱᱮ᱾ ᱦᱟᱱᱮ ᱛᱤᱥ ᱠᱷᱚᱱ ᱯᱤᱞᱪᱩ ᱯᱤᱲᱦᱤ ᱯᱚᱭᱚᱲ ᱯᱚᱭᱚᱲ ᱯᱟᱨᱚᱢ ᱦᱤᱡᱩᱜ᱾ ᱦᱟᱱᱮ ᱛᱤᱥ ᱠᱷᱚᱱ ᱯᱤᱞᱪᱩ ᱯᱤᱲᱦᱤ ᱯᱚᱭᱚᱲ ᱯᱚᱭᱚᱲ ᱯᱟᱨᱚᱢ ᱦᱤᱡᱩᱜ᱾ ᱱᱤᱛ ᱦᱚᱸ ᱚᱱᱟ ᱞᱮᱜᱮᱢ ᱞᱮᱛᱟᱲ ᱞᱤᱵᱚᱭ ᱞᱚᱵᱚᱭ ᱫᱷᱟᱹᱨᱛᱤ ᱥᱟᱡᱚᱜ᱾ ᱱᱤᱛ ᱦᱚᱸ ᱚᱱᱟ ᱞᱮᱜᱮᱢ ᱞᱮᱛᱟᱲ ᱞᱤᱵᱚᱭ ᱞᱚᱵᱚᱭ ᱫᱷᱟᱹᱨᱛᱤ ᱥᱟᱡᱚᱜ᱾ ᱮᱛᱚᱦᱚᱵ ᱨᱮᱫᱚ ᱮᱭᱟᱭ ᱮᱠᱷᱮᱱ ᱮᱯᱮᱢ ᱮᱱᱮᱢ ᱢᱟᱲᱟᱝ ᱞᱮᱱᱟ᱾ ᱮᱛᱚᱦᱚᱵ ᱨᱮᱫᱚ ᱮᱭᱟᱭ ᱮᱠᱷᱮᱱ ᱮᱱᱮᱢ ᱮᱯᱮᱢ ᱢᱟᱲᱟᱝ ᱞᱮᱱᱟ᱾ ᱚᱱᱟ ᱛᱟᱭᱚᱢ ᱢᱩᱨᱢᱩ ᱢᱚᱦᱚᱨ ᱢᱟᱹᱱᱢᱤ ᱢᱩᱴᱷᱟᱹᱱ ᱡᱩᱴᱤᱡ ᱮᱱᱟ᱾ ᱟᱨᱚᱧ ᱯᱟᱲᱦᱟᱣ ᱮᱫᱟ᱾ ᱮᱛᱚᱦᱚᱵ ᱨᱮᱫᱚ ᱮᱭᱟᱭ ᱮᱠᱷᱮᱱ ᱮᱯᱮᱢ ᱮᱱᱮᱢ ᱢᱟᱲᱟᱝ ᱞᱮᱱᱟ᱾ ᱚᱱᱟ ᱛᱟᱭᱚᱢ ᱢᱩᱨᱢᱩ ᱢᱚᱦᱚᱨ ᱢᱟᱹᱱᱢᱤ ᱢᱩᱴᱷᱟᱹᱱ ᱡᱩᱴᱤᱡ ᱮᱱᱟ᱾ ᱥᱟᱱᱟᱢ ᱠᱚᱛᱮ ᱤᱨᱟᱹᱞ ᱤᱛᱟᱹ ᱤᱠᱷᱟᱹᱱ ᱤᱠᱟᱹᱜ᱾ ᱥᱟᱱᱟᱢ ᱠᱚᱛᱮ ᱤᱨᱟᱹᱞ ᱤᱛᱟᱹ ᱤᱠᱷᱟᱹᱱ ᱤᱠᱟᱹᱜ᱾ ᱛᱷᱚᱲᱟ ᱡᱩᱴᱤᱡ ᱥᱟᱦᱟᱨ᱾ ᱥᱟᱶᱛᱮ ᱟᱨᱦᱚᱸ ᱯᱩᱱ ᱯᱚᱝᱲᱟ ᱯᱚᱴᱟᱣ ᱯᱩᱨᱟᱹᱣ ᱦᱩᱭᱮᱱ ᱠᱚ 12᱾ ᱟᱨᱤᱧ ᱫᱚᱦᱲᱟᱜ ᱠᱟᱱᱟ᱾ ᱥᱟᱱᱟᱢ ᱠᱚᱛᱮ ᱤᱨᱟᱹᱞ ᱤᱛᱟᱹ ᱤᱠᱷᱟᱹᱱ ᱤᱠᱟᱹᱜ᱾ ᱛᱷᱚᱲᱟ ᱡᱩᱴᱤᱡ ᱥᱟᱦᱟᱨ᱾ ᱥᱟᱶᱛᱮ ᱟᱨᱦᱚᱸ ᱯᱩᱱ ᱯᱚᱝᱲᱟ ᱯᱚᱴᱟᱣ ᱯᱩᱨᱟᱹᱣ ᱦᱩᱭᱮᱱ ᱠᱚ 12᱾ ᱞᱤᱴᱟᱹ ᱢᱚᱱᱮ, ᱱᱚᱜᱼᱚᱭ ᱱᱚᱝᱠᱟ ᱱᱟᱣᱟ ᱱᱟᱹᱣᱟᱹᱭ ᱩᱭᱦᱟᱹᱨ ᱛᱮᱜᱮ ᱢᱟᱹᱱᱢᱤ ᱥᱤᱨᱡᱚᱱ ᱥᱮᱵᱮᱞ ᱥᱚᱦᱟᱜ ᱥᱚᱨᱚᱜᱽ ᱥᱟᱹᱢᱩᱫ ᱯᱮᱨᱮᱡ ᱥᱮᱠᱮᱡ᱾ ᱢᱟ ᱮᱱᱠᱷᱟᱱ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱠᱤᱥᱩ ᱢᱩᱨᱢᱩ ᱠᱤᱥᱠᱩ, ᱡᱟᱦᱟᱸ ᱫᱚ ᱚᱱᱛᱚᱨ ᱢᱩᱫᱤᱞ ᱠᱷᱟᱹᱫᱽᱨᱤᱝ ᱠᱷᱚᱱ ᱟᱹᱰᱤ ᱠᱷᱟᱹᱫᱽᱨᱤᱝ ᱨᱮᱱᱟᱜ ᱟᱹᱱᱟᱹᱭᱠᱟᱹᱣ ᱛᱟᱞᱟᱛᱮ ᱡᱟᱦᱟᱸ ᱜᱟᱜ ᱜᱟᱵᱟᱱ ᱟᱠᱟᱫ, ᱚᱱᱟ ᱜᱮᱛᱚ ᱚᱱᱚᱬᱦᱮ᱾ ᱟᱨ ᱚᱱᱟᱜᱮ ᱦᱚᱲᱮ ᱵᱷᱟᱹᱵᱤᱛ ᱦᱚᱪᱚ ᱠᱚᱣᱟ, ᱪᱤᱱᱛᱟᱹ ᱦᱚᱪᱚ ᱠᱚᱣᱟ, ᱵᱷᱟᱵᱽ ᱟᱵᱮᱜᱽ ᱟᱹᱰᱤ ᱜᱟᱹᱦᱤᱨ ᱛᱮ ᱩᱱᱠᱩ ᱢᱚᱱᱳᱡᱤᱵᱽ ᱨᱮ ᱟᱴᱨᱟᱠᱥᱚᱱ ᱥᱨᱤᱥᱴᱤ ᱦᱚᱪᱚᱭ ᱛᱟᱠᱚᱣᱟ᱾ ᱟᱫᱚ ᱟᱵᱚ ᱱᱤᱭᱟᱹ ᱱᱚᱨᱛᱷ ᱵᱮᱝᱜᱚᱞ ᱡᱳᱱᱟᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱪᱟᱞᱟᱭ ᱦᱩᱭᱩᱜ ᱠᱟᱱᱟ᱾